ᱠᱩᱨᱭᱟ, ᱵᱤᱨᱤᱫ ᱢᱮ, ᱟᱫᱚ ᱛᱤᱨᱮᱢ ᱵᱤᱨᱤᱫᱼᱟ? ᱛᱤᱱ ᱜᱷᱟᱹᱲᱤᱡ ᱮᱢ ᱡᱟᱹᱯᱤᱫ ᱠᱟᱜᱼᱟ? ᱢᱟ ᱢᱟ, ᱞᱚᱜᱚᱱ ᱵᱤᱨᱤᱫ ᱢᱮ᱾ ᱡᱟᱹᱯᱤᱫ ᱛᱮᱜᱮ ᱵᱟᱭ ᱵᱷᱟᱜᱟᱜ ᱠᱟᱱᱟ᱾ ᱢᱟ ᱢᱟ, ᱵᱤᱨᱤᱫ ᱠᱟᱛᱮ ᱫᱟᱹᱛᱟᱹᱱᱤ ᱥᱟᱯᱷᱟᱜ ᱢᱮ᱾ ᱤᱧ ᱫᱚ ᱜᱩᱨᱤᱡ ᱢᱟᱹᱫᱤ ᱛᱮ ᱜᱟᱹᱰᱤᱧ ᱤᱫᱤ ᱦᱚᱴᱚ ᱠᱟᱜ ᱠᱟᱱᱟ᱾ ᱤᱱᱟᱹᱜ ᱛᱮ ᱫᱟᱹᱛᱟᱹᱱᱤ ᱥᱟᱯᱷᱟ ᱠᱟᱛᱮ ᱨᱮᱰᱤ ᱛᱟᱦᱮᱱ ᱢᱮ᱾ ᱮᱸᱜᱟᱛ ᱛᱮᱱᱟᱜ ᱜᱮ ᱥᱮᱛᱟᱜ ᱠᱷᱚᱱ ᱜᱮᱠᱚ ᱦᱚᱦᱚᱣᱟᱹᱧ ᱠᱟᱱᱟ᱾ ᱮᱸᱜᱟᱛ ᱛᱮᱱᱟᱜ ᱜᱮ ᱥᱩᱠ ᱛᱮᱦᱚᱸ ᱵᱟᱝ ᱠᱚ ᱡᱟᱹᱯᱤᱫ ᱦᱚᱪᱚᱣᱟᱢᱟ ᱱᱚᱣᱟ ᱞᱚᱠᱰᱟᱣᱩᱱ ᱨᱮ᱾ ᱦᱮᱸ, ᱦᱟᱯᱳᱭ ᱛᱷᱚᱲᱟᱧ ᱡᱟᱹᱯᱤᱫ ᱞᱮᱜᱮ ᱛᱚ ᱟᱨ ᱢᱤᱫ ᱜᱷᱟᱹᱲᱤᱡ᱾ ᱢᱟᱭᱟ, ᱱᱤᱛ ᱦᱚᱸ ᱵᱟᱢ ᱵᱮᱨᱮᱫ ᱠᱟᱱ ᱫᱚ? ᱛᱤᱱ ᱜᱷᱟᱹᱲᱤᱡ ᱮᱢ ᱡᱟᱹᱯᱤᱫ ᱠᱟᱜᱼᱟ? ᱢᱮᱛᱟᱜ ᱢᱤᱭᱟᱹᱧ ᱫᱟᱹᱛᱟᱹᱱᱤ ᱠᱟᱛᱮ ᱨᱮᱰᱤ ᱛᱟᱦᱮᱱ ᱢᱮ᱾ ᱵᱟᱝ, ᱠᱚᱞᱮᱡᱽ ᱠᱚᱦᱚᱸ ᱪᱷᱩᱴᱤ ᱜᱮᱭᱟ, ᱛᱟᱨᱟᱥᱤᱧ ᱛᱮᱠᱚᱭ ᱡᱟᱹᱯᱤᱫ ᱠᱟᱜ ᱠᱟᱱ ᱜᱮᱭᱟ᱾ ᱱᱮᱛᱟᱨ ᱨᱮᱱ ᱜᱤᱫᱽᱨᱟᱹ ᱪᱮᱫ ᱮᱢ ᱢᱮᱛᱟ ᱠᱚᱣᱟ? ᱟᱨ ᱟᱡ ᱜᱚ ᱚᱱᱠᱟᱱ ᱜᱮᱭᱟ, ᱪᱮᱫ ᱦᱚᱸ ᱵᱟᱭ ᱢᱮᱛᱟᱭ ᱠᱟᱱᱟ᱾ ᱦᱚᱦᱚᱣᱟᱫᱮᱭᱟᱢ ᱛᱚ, ᱤᱧ ᱫᱚ ᱟᱫᱚ ᱪᱮᱫ ᱤᱧ ᱢᱮᱛᱟᱭᱟ? ᱟᱢᱮᱢ ᱦᱚᱦᱚᱣᱟᱫᱮᱭᱟ, ᱤᱧ ᱫᱚ ᱟᱫᱚ ᱪᱮᱫ ᱤᱧ ᱢᱮᱛᱟᱭᱟ? ᱦᱚᱦᱚᱣᱟᱫᱮᱭᱟ᱾ ᱟᱫᱚ ᱟᱢ ᱫᱚ ᱵᱟᱢ ᱦᱚᱦᱚ ᱵᱮᱨᱮᱫ ᱞᱮᱫᱮᱭᱟ? ᱤᱧ ᱦᱚᱸᱛᱚᱧ ᱦᱚᱦᱚᱣᱟᱫᱮᱭᱟ, ᱟᱫᱚ ᱵᱟᱭ ᱵᱮᱨᱮᱫ ᱞᱮᱱᱠᱷᱟᱱ ᱫᱚ? ᱵᱟᱭ ᱵᱮᱨᱮᱫ ᱞᱮᱱᱠᱷᱟᱱ ᱫᱚ ᱦᱚᱦᱚᱣᱟᱭᱟᱢ, ᱛᱚᱵᱮ ᱛᱚᱭ ᱵᱮᱨᱮᱫᱼᱟ᱾ ᱪᱮᱫ ᱦᱚᱸ ᱵᱟᱢ ᱢᱮᱛᱟᱭᱟ᱾ ᱱᱚᱜᱼᱚ ᱱᱚᱝᱠᱟ ᱨᱮᱜᱮ ᱛᱚ ᱜᱤᱫᱽᱨᱟᱹ ᱫᱚᱠᱚ ᱵᱟᱹᱲᱤᱡᱚᱜ ᱠᱟᱱᱟ᱾ ᱦᱟᱱᱮ ᱜᱩᱨᱤᱡ ᱢᱟᱸᱫᱮ ᱨᱤᱧ ᱤᱫᱤ ᱦᱚᱴᱚ ᱠᱟᱫᱟ ᱰᱟᱝᱨᱟ ᱜᱟᱹᱰᱤ᱾ ᱰᱟᱝᱨᱟ ᱠᱤ ᱵᱟᱝᱠᱤᱱ ᱫᱟᱹᱲᱟ? ᱛᱚᱞ ᱦᱚᱴᱚ ᱠᱟᱜ ᱠᱤᱱᱟᱹᱧ ᱠᱳᱱᱳ᱾ ᱢᱟᱭᱟ, ᱟᱫᱚ ᱟᱢ ᱦᱚᱸ ᱛᱤᱨᱮᱢ ᱵᱮᱨᱮᱫᱼᱟ? ᱱᱤᱛ ᱦᱚᱸ ᱵᱟᱭ ᱵᱮᱨᱮᱫ ᱠᱟᱱᱟ᱾ ᱟᱢ ᱵᱟᱭ ᱤᱫᱤ ᱦᱚᱴᱚ ᱠᱟᱫᱟ ᱜᱟᱹᱰᱤ? ᱵᱮᱨᱮᱫ ᱢᱮ, ᱥᱮᱛᱟᱜ ᱥᱮᱛᱟᱜ ᱵᱮᱱ ᱞᱟᱜᱟ ᱠᱟᱜᱼᱟ᱾ ᱛᱤᱱᱟᱹᱜ ᱥᱤᱛᱩᱝ ᱠᱟᱱᱟ᱾ ᱥᱤᱛᱩᱝ ᱠᱟᱱᱟ᱾ ᱱᱤᱛᱚᱜ ᱫᱚᱢ ᱦᱚᱦᱚᱣᱟᱭ ᱠᱟᱱᱟ ᱢᱟᱨᱮ ᱢᱟᱨᱮ, ᱮᱱᱟᱱ ᱨᱮᱢ ᱦᱚᱦᱚ ᱵᱮᱨᱮᱫ ᱠᱟᱭ ᱠᱮᱭᱟ ᱥᱮ? ᱦᱮᱸ ᱢᱟ, ᱪᱟ ᱠᱚ ᱤᱥᱤᱱ ᱞᱮᱱ ᱜᱮ, ᱪᱟ ᱠᱚ ᱵᱮᱱ ᱧᱩᱭᱟ, ᱤᱱᱟᱹᱜ ᱛᱮ ᱪᱟ ᱠᱚ ᱧᱩ ᱞᱮᱵᱮᱱ ᱟᱨ ᱵᱮᱱ ᱪᱟᱞᱟᱜ ᱜᱮᱭᱟ᱾ ᱵᱟᱹᱵᱩ ᱦᱚᱸᱭ ᱦᱩᱛᱩᱢ ᱞᱮᱱ ᱜᱮ ᱤᱱᱟᱹᱜ ᱛᱮ᱾ ᱦᱩᱛᱩᱢ ᱞᱮᱱ ᱜᱮ, ᱟᱨᱚᱭ ᱪᱤᱠᱟᱹᱜᱼᱟ, ᱴᱤᱨᱟᱹᱭ ᱵᱟᱜᱟᱣᱟ᱾ ᱱᱚᱜᱼᱚ ᱱᱚᱝᱠᱟ ᱛᱮᱜᱮ ᱛᱚ ᱵᱤᱞᱚᱢᱚᱜ ᱠᱟᱱᱟ᱾ ᱱᱤᱛ ᱛᱮ ᱢᱤᱫ ᱜᱟᱹᱰᱤ ᱜᱟᱱᱤᱧ ᱞᱟᱜᱟ ᱠᱮᱭᱟ, ᱵᱟᱦ, ᱦᱚᱦᱚ ᱵᱮᱨᱮᱫ ᱠᱮᱭᱟᱭ ᱥᱮ ᱫᱚ ᱵᱟᱝ᱾ ᱦᱮᱸ ᱛᱚ, ᱦᱩᱛᱩᱢ ᱵᱟᱲᱟᱭ ᱛᱮ ᱪᱟ ᱠᱚᱦᱚᱸ ᱤᱥᱤᱱᱚᱜᱼᱟ, ᱤᱱᱟᱹᱜ ᱛᱮ ᱪᱟ ᱠᱚᱦᱚᱸ ᱧᱩ ᱞᱮᱵᱮᱱ, ᱪᱟ ᱠᱚ ᱧᱩ ᱠᱟᱛᱮ ᱜᱮᱵᱮᱱ ᱪᱟᱞᱟᱜᱼᱟ᱾ ᱫᱩᱨ ᱵᱚ, ᱥᱮᱛᱟᱜ ᱠᱷᱚᱱ ᱜᱮ ᱪᱟ ᱟᱨ ᱪᱟᱭ ᱞᱟᱜᱟᱣ ᱠᱟᱫᱟ᱾ ᱪᱟᱥᱟ ᱨᱮᱱ ᱜᱤᱫᱽᱨᱟᱹ ᱠᱟᱱᱟᱭ, ᱪᱟ ᱫᱚ ᱢᱤᱫ ᱫᱤᱱ ᱵᱟᱝ ᱧᱩ ᱞᱮᱠᱷᱟᱱ ᱫᱚ ᱪᱮᱠᱟᱜᱼᱟ? ᱪᱟ, ᱪᱟ, ᱚᱱᱠᱟ ᱡᱟᱹᱯᱤᱫ ᱞᱮᱠᱷᱟᱱ ᱫᱚ ᱦᱩᱭᱩᱜᱼᱟ? ᱚᱱᱟᱛᱮ ᱤᱧ ᱦᱚᱞᱟ ᱢᱟᱫᱷᱮᱨ ᱠᱷᱚᱱᱤᱧ ᱢᱮᱛᱟᱵᱮᱱ ᱠᱟᱱᱟ, ᱞᱟᱜᱟᱭ ᱵᱮᱱ, ᱞᱟᱜᱟᱭ ᱵᱮᱱ᱾ ᱵᱟᱦ, ᱵᱟᱹᱵᱩᱣᱟᱜ ᱦᱚᱸ ᱠᱚᱞᱮᱡᱽ ᱵᱚᱱᱫᱚ ᱜᱮᱛᱟᱭᱟ, ᱜᱚᱲᱚᱣᱟᱢᱟᱭ᱾ ᱠᱚᱞᱮᱡᱽ ᱠᱷᱩᱞᱟᱹᱣ ᱞᱮᱱᱠᱷᱟᱱ ᱫᱚ ᱚᱠᱚᱭᱮ ᱜᱚᱲᱚᱣᱟᱢᱟ ᱦᱟᱸᱜ? ᱚᱠᱚᱭᱮ ᱜᱚᱲᱚᱣᱟᱹᱧᱟᱹ? ᱮᱸᱜᱟᱛ ᱛᱮᱱᱟᱜ ᱜᱮ᱾ ᱱᱤᱛ ᱛᱮ ᱢᱤᱫ ᱜᱟᱹᱰᱤ ᱜᱟᱱ ᱞᱤᱧ ᱞᱟᱜᱟ ᱠᱮᱭᱟ᱾ ᱵᱟᱦ, ᱱᱤᱛ ᱛᱮᱢ ᱦᱚᱦᱚ ᱵᱮᱨᱮᱫ ᱞᱟᱭ ᱠᱷᱟᱡ ᱞᱤᱧ ᱞᱟᱜᱟ ᱠᱮᱭᱟ, ᱚᱱᱟ ᱦᱚᱸᱛᱚ ᱵᱟᱢ ᱫᱷᱮᱡ ᱠᱟᱱᱟ᱾ ᱦᱮᱸ ᱢᱟ, ᱟᱫᱚ ᱡᱟᱦᱟᱸ ᱛᱤᱱᱟᱹᱜ ᱜᱮ ᱦᱩᱭᱮᱱ, ᱢᱤᱫ ᱜᱟᱹᱰᱤ ᱵᱮᱱ ᱞᱟᱜᱟ ᱠᱮᱫ ᱟᱨ ᱵᱟᱨ ᱜᱟᱹᱰᱤ ᱵᱮᱱ ᱞᱟᱜᱟ ᱠᱮᱫ, ᱦᱩᱛᱩᱢ ᱞᱮᱱ ᱜᱮ ᱢᱚᱡᱽ ᱛᱮ, ᱞᱟᱜᱟᱭ ᱜᱮᱭᱟ ᱵᱮᱱ᱾ ᱪᱚᱞᱚ ᱪᱚᱞᱚ, ᱦᱩᱛᱩᱢ ᱥᱟᱯᱷᱟᱭᱮᱱᱟᱹᱧ, ᱱᱤᱛ ᱫᱚ ᱪᱚᱞᱚ ᱞᱟᱝ ᱦᱮᱞᱟᱣ ᱜᱚᱫ ᱞᱮᱱ ᱜᱮ, ᱪᱚ᱾ ᱪᱚ, ᱨᱮᱰᱤᱭᱮᱱᱟᱢ ᱛᱚ? ᱮᱸᱜᱟᱛ ᱛᱮᱱᱟᱜ ᱜᱮ ᱠᱳᱱᱳ ᱡᱩᱛ ᱜᱮ ᱵᱟᱹᱱᱩᱜᱼᱟ, ᱛᱤᱱᱟᱹᱜ ᱮᱢ ᱵᱤᱞᱚᱢ ᱠᱮᱜᱼᱟ? ᱪᱚ ᱪᱚ, ᱡᱟᱦᱟᱸ ᱛᱤᱱᱟᱹᱜ ᱵᱟᱨ ᱜᱟᱹᱰᱤ ᱜᱟᱱ ᱞᱟᱝ ᱞᱟᱜᱟᱭᱟ ᱜᱩᱨᱤᱡ᱾ ᱟᱫᱚ ᱜᱩᱨᱤᱡ ᱫᱚ ᱞᱟᱦᱟ ᱥᱮᱡ ᱠᱷᱚᱡ ᱞᱟᱝ ᱞᱟᱜᱟᱭᱟ ᱥᱮ ᱛᱟᱭᱱᱚᱢ ᱥᱮᱡ ᱠᱷᱚᱡ ᱞᱟᱝ ᱞᱟᱜᱟᱭᱟ? ᱚᱠᱟ ᱥᱮᱡ ᱠᱷᱚᱡ? ᱮᱭᱟ, ᱜᱩᱨᱤᱡ ᱫᱚ ᱚᱱᱠᱟ ᱫᱚ ᱵᱟᱞᱟᱝ ᱞᱟᱜᱟᱭᱟ, ᱞᱟᱦᱟ ᱥᱮᱱ ᱠᱷᱚᱱ ᱥᱮ ᱛᱟᱭᱱᱚᱢ ᱥᱮᱱ ᱠᱷᱚᱱ᱾ ᱪᱚᱞᱚ ᱪᱚᱞᱚ, ᱚᱸᱰᱮ ᱞᱳᱰ ᱦᱩᱭᱩᱜᱼᱟ ᱜᱟᱹᱰᱤ ᱨᱮ, ᱜᱟᱹᱰᱤ ᱠᱚ ᱡᱚᱛᱚᱧ ᱤᱫᱤ ᱦᱚᱴᱚ ᱠᱟᱫᱟ ᱮᱱᱟᱱ ᱨᱮ᱾ ᱞᱚᱜᱚᱱ ᱪᱚᱞᱚ᱾ ᱟᱫᱚ ᱞᱚᱜᱚᱱ ᱞᱟᱝ ᱪᱟᱞᱟᱜᱼᱟ᱾ ᱜᱩᱨᱤᱡ ᱫᱚ ᱪᱮᱫ ᱛᱮᱞᱟᱝ ᱞᱳᱰ ᱛᱮ? ᱞᱮᱯᱷᱮᱨ ᱞᱮᱯᱷᱮᱨ ᱞᱳᱰ ᱫᱚ ᱜᱟᱱᱚᱜ ᱛᱮ? ᱮᱭᱟ, ᱞᱮᱯᱷᱮᱨ ᱜᱩᱨᱤᱡ ᱫᱚ ᱵᱟᱝ ᱠᱟᱱᱟ, ᱜᱩᱨᱤᱡ ᱢᱟᱸᱫᱤ ᱨᱮᱭᱟᱜ ᱜᱩᱨᱤᱡ ᱞᱟᱝ ᱞᱟᱜᱟᱭᱟ, ᱚᱱᱟ ᱫᱚ ᱨᱚᱦᱚᱲ ᱟᱠᱟᱱᱟ᱾ ᱵᱩᱡᱷᱟᱹᱣ ᱜᱮ ᱵᱟᱢ ᱧᱟᱢᱮᱜᱼᱟ᱾ ᱪᱚᱞᱚ ᱥᱮ ᱞᱚᱜᱚᱱ ᱛᱮ᱾ ᱜᱩᱨᱤᱡ ᱫᱚ ᱨᱚᱦᱚᱲ ᱟᱠᱟᱱ ᱠᱷᱟᱱ ᱫᱚ ᱟᱫᱚ ᱪᱮᱫ, ᱵᱮᱨᱮᱞᱟᱜ ᱫᱚ ᱵᱟᱝ ᱜᱟᱱᱚᱜ ᱛᱮ ᱞᱟᱜᱟ ᱫᱚ? ᱮᱭᱟ, ᱞᱮᱯᱷᱮᱨᱟᱜ ᱟᱨ ᱨᱚᱦᱚᱲᱟᱜ ᱜᱩᱨᱤᱡ ᱫᱚ ᱵᱟᱱᱟᱨ ᱜᱮ ᱞᱟᱜᱟ ᱫᱚ ᱜᱟᱱᱚᱜᱼᱟ᱾ ᱟᱨᱦᱚᱸ ᱪᱮᱫ ᱠᱟᱛᱷᱟ ᱠᱚᱢ ᱵᱟᱹᱲᱛᱤ ᱤᱫᱤᱭᱮᱫᱟ? ᱥᱟᱱᱟᱢᱟᱜ ᱠᱩᱰᱤ ᱴᱷᱮᱠᱟ ᱠᱚᱧ ᱤᱫᱤ ᱦᱚᱴᱚ ᱟᱠᱟᱫᱟ᱾ ᱪᱚᱞᱚ ᱞᱚᱜᱚᱱ ᱛᱮ, ᱞᱳᱰ ᱟᱞᱟᱝ ᱟᱨᱞᱟᱝ ᱞᱟᱜᱟ ᱠᱟᱜᱼᱟ᱾ ᱢᱟ ᱢᱟ ᱢᱟ, ᱱᱚᱜᱼᱚᱭ ᱛᱚ ᱱᱤᱛ ᱫᱚ ᱞᱚᱜᱚᱱ ᱞᱳᱰ ᱦᱚᱫ ᱛᱟᱞᱟᱝ ᱢᱮ ᱟᱨ ᱞᱟᱝ ᱤᱫᱤ ᱦᱚᱴᱚ ᱠᱟᱜᱼᱟ᱾ ᱳᱦ, ᱛᱷᱟᱢᱟᱠᱩᱨ ᱟᱹᱜᱩ ᱦᱚᱧ ᱦᱤᱲᱤᱧ ᱠᱮᱫᱟ᱾ ᱩᱱᱤ ᱛᱚ ᱥᱩᱡ ᱠᱷᱩᱲᱟᱹ ᱚᱠᱟ ᱥᱮᱫ ᱮ ᱪᱟᱞᱟᱜ ᱠᱟᱱᱟ᱾ ᱦᱟᱯᱳᱭ ᱠᱟᱹᱴᱤᱡ, ᱤᱧ ᱫᱚ ᱤᱱᱟᱹᱜ ᱛᱮ ᱛᱷᱟᱢᱟᱠᱩᱨᱤᱧ ᱡᱚᱢ ᱟᱹᱜᱩ ᱞᱮᱜᱮ ᱩᱱᱤ ᱴᱷᱮᱱ ᱠᱷᱚᱱ᱾ ᱟᱢ ᱫᱚ ᱵᱚᱨᱚᱝ ᱤᱱᱟᱹᱜ ᱛᱮ ᱞᱳᱰ ᱦᱟᱛᱟᱲ ᱛᱟᱞᱟᱝ ᱢᱮ᱾ ᱴᱟᱴᱠᱟ ᱦᱟᱸᱜ ᱤᱧ ᱡᱚᱢ ᱟᱹᱜᱩᱭᱮᱫ ᱛᱟᱞᱟᱝᱟ, ᱞᱳᱰ ᱦᱟᱛᱟᱲ ᱛᱟᱞᱟᱝ ᱢᱮ᱾ ᱮ ᱥᱩᱡ ᱠᱷᱩᱲᱟᱹ, ᱚᱠᱟ ᱥᱮᱫ ᱮᱢ ᱢᱚᱱᱮ ᱠᱮᱫᱟ ᱥᱮᱛᱟᱜ ᱥᱮᱛᱟᱜ? ᱱᱚᱜᱼᱚᱭ ᱭᱟ, ᱛᱷᱚᱲᱟ ᱥᱮᱛᱟᱜ ᱥᱮᱛᱟᱜ ᱵᱟᱲᱜᱮ ᱥᱮᱫ ᱤᱧ ᱪᱟᱞᱟᱣ ᱞᱮᱱ ᱜᱮ, ᱪᱮᱫ ᱠᱚ ᱡᱚ ᱟᱠᱟᱱᱟ ᱥᱮ ᱵᱟᱝ, ᱜᱚᱜ ᱟᱹᱜᱩ ᱦᱩᱭᱩᱜᱼᱟ᱾ ᱟᱪᱪᱷᱟ ᱟᱪᱪᱷᱟ, ᱥᱚᱵᱽᱡᱤ ᱵᱟᱲᱜᱮ ᱥᱮᱫ ᱮᱢ ᱢᱚᱱᱮ ᱠᱮᱜᱼᱟ? ᱦᱳᱭ ᱭᱟ, ᱚᱱᱟ ᱥᱚᱵᱽᱡᱤ ᱵᱟᱲᱜᱮ ᱥᱮᱫ ᱜᱮ ᱮᱸᱜᱟᱛ ᱛᱮᱱᱟᱜ ᱜᱮ ᱧᱮᱞ ᱞᱮᱜᱤᱧ, ᱩᱛᱩ ᱠᱚ ᱜᱟᱱᱚᱜ ᱠᱷᱟᱱ ᱫᱚ ᱪᱮᱫ ᱦᱚᱸ ᱵᱟᱝ ᱦᱩᱭᱩᱜ ᱠᱟᱱᱟ᱾ ᱟᱪᱪᱷᱟ ᱟᱪᱪᱷᱟ, ᱛᱚᱵᱮ ᱪᱮᱫ ᱞᱮᱠᱟ ᱡᱚᱜ ᱠᱟᱱ ᱛᱟᱢᱟ? ᱟᱫᱚ ᱟᱨ ᱪᱮᱫ, ᱦᱮᱸ, ᱚᱲᱟᱜ ᱠᱚᱨᱮ ᱡᱚᱢ ᱵᱟᱲᱟ ᱞᱮᱠᱟ ᱫᱚ ᱡᱚᱜ ᱠᱟᱱ ᱜᱮᱭᱟ᱾ ᱟᱫᱚ ᱪᱮᱫ, ᱜᱩᱨᱤᱡ ᱞᱟᱜᱟ ᱵᱮᱱ ᱫᱷᱩᱨᱟᱹᱣ ᱮᱱᱟ ᱥᱮ ᱪᱮᱫ? ᱦᱮᱸ, ᱫᱤᱱᱟᱹᱢ ᱜᱮ ᱛᱤᱦᱤᱧ ᱜᱟᱯᱟ, ᱛᱤᱦᱤᱧ ᱜᱟᱯᱟ ᱠᱟᱛᱮ ᱞᱟᱜᱟ ᱜᱮ ᱵᱟᱝ ᱦᱩᱭᱩᱜ ᱠᱟᱱᱟ᱾ ᱮᱸᱜᱟᱛ ᱛᱮᱱᱟᱜ ᱜᱮ ᱛᱤᱦᱤᱧ ᱫᱚ ᱚᱱᱟᱛᱮ ᱞᱟᱜᱟ ᱦᱩᱭᱩᱜ ᱠᱟᱱᱟ, ᱮᱦᱚᱵ ᱦᱩᱭᱩᱜ ᱠᱟᱱᱟ᱾ ᱚ, ᱱᱚᱣᱟ ᱫᱚ ᱵᱷᱟᱜᱤ ᱜᱮᱭᱟ᱾ ᱱᱚᱜᱼᱚᱭ ᱛᱚ ᱟᱢ ᱫᱚᱢ ᱮᱛᱚᱦᱚᱵ ᱜᱮᱭᱟ, ᱴᱟᱴᱠᱟᱢ ᱪᱟᱵᱟ ᱜᱚᱫ ᱠᱟᱜᱼᱟ ᱦᱟᱸᱜ᱾ ᱦᱮᱸ, ᱞᱟᱜᱟ ᱫᱚ ᱞᱟᱜᱟ ᱞᱮᱠᱷᱟᱱ ᱫᱚ ᱪᱟᱵᱟ ᱜᱚᱫᱚᱜ ᱜᱮᱭᱟ᱾ ᱩᱱᱤ ᱵᱟᱹᱵᱩ ᱛᱟᱠᱚ ᱠᱚᱞᱮᱡᱽ ᱦᱚᱸ ᱪᱷᱩᱴᱤ ᱠᱟᱛᱮ ᱛᱷᱚᱲᱟᱧ ᱜᱚᱲᱚ ᱦᱚᱪᱚᱭᱮ ᱠᱟᱱᱟ᱾ ᱚ, ᱟᱪᱪᱷᱟ ᱟᱪᱪᱷᱟ, ᱩᱱᱤ ᱫᱚ ᱞᱳᱰ ᱮᱫ ᱛᱟᱵᱮᱱᱟ ᱥᱮ ᱪᱮᱫ? ᱦᱮᱸ ᱦᱮᱸ, ᱩᱱᱤ ᱞᱳᱰ ᱤᱧ ᱢᱮᱛᱟᱭ ᱠᱟᱹᱱᱟᱹᱧ, ᱞᱳᱰ ᱞᱮᱜᱮ, ᱦᱟᱯᱳᱭ ᱛᱷᱟᱢᱟᱠᱩᱨᱤᱧ ᱡᱚᱢ ᱠᱮᱫᱟ, ᱞᱚᱜᱚᱱ ᱵᱮᱱᱟᱣ ᱦᱚᱫ ᱛᱟᱞᱟᱝ ᱢᱮ, ᱡᱚᱢ ᱞᱮᱜᱮ᱾ ᱱᱟᱣᱟ ᱛᱚ ᱦᱟᱸᱜ ᱵᱟᱭ ᱵᱟᱰᱟᱭᱟ ᱪᱮᱫ ᱞᱮᱠᱟᱭ ᱛᱤᱱᱟᱹᱜ ᱜᱟᱱᱮ ᱞᱳᱰ ᱠᱮᱫᱟ, ᱧᱮᱞ ᱟᱹᱜᱩ ᱦᱚᱫ ᱞᱟᱭ ᱜᱮ᱾ ᱫᱮᱱ ᱫᱮᱱ᱾ ᱦᱮᱸ ᱦᱮᱸ, ᱢᱟ ᱞᱳᱰ ᱵᱮᱱ ᱛᱚᱵᱮ, ᱤᱧ ᱦᱚᱧ ᱪᱟᱞᱟᱣ ᱞᱮᱱ ᱜᱮ ᱵᱟᱲᱜᱮ ᱥᱮᱫ᱾ ᱩᱠᱩᱨᱭᱟ ᱩᱠᱩᱨᱭᱟ, ᱛᱤᱱᱟᱹᱜ ᱜᱟᱱᱮᱢ ᱞᱳᱰ ᱠᱮᱫᱟ? ᱱᱤᱛ ᱦᱚᱸ ᱵᱟᱢ ᱞᱳᱰ ᱯᱩᱨᱟᱹᱣ ᱠᱟᱜ ᱫᱚ᱾ ᱟᱨᱮ, ᱥᱟᱱᱟᱢᱟᱜ ᱱᱚᱝᱠᱟ ᱨᱮᱫᱚᱢ ᱪᱟᱵᱟᱭᱟ᱾ ᱮᱭᱟ, ᱩᱞᱴᱟᱹ ᱥᱮᱫ ᱛᱮ ᱠᱩᱰᱤ ᱫᱚᱢ ᱥᱟᱵ ᱠᱟᱜ ᱫᱚ᱾ ᱚᱱᱟ ᱛᱮᱜᱮ ᱭᱟ ᱩᱱ ᱠᱷᱚᱱᱮᱢ ᱞᱳᱰ ᱮᱫᱟ, ᱮᱸᱜᱟᱛ ᱛᱮᱱᱟᱜ ᱜᱮ ᱱᱚᱜᱼᱚᱭ ᱱᱤᱱᱟᱹᱜ ᱜᱟᱱᱮᱢ ᱞᱳᱰ ᱠᱟᱫᱟ, ᱩᱱ ᱠᱷᱚᱱᱮᱢ ᱞᱳᱰ ᱮᱫᱟ᱾ ᱦᱳ, ᱮᱸᱜᱟᱛ ᱛᱮᱱᱟᱜ ᱚᱞᱚᱜ ᱯᱟᱲᱦᱟᱜ ᱜᱤᱫᱽᱨᱟᱹ ᱫᱚ ᱚᱠᱟ ᱥᱮᱫ ᱜᱮ ᱵᱟᱝ ᱠᱚ ᱰᱷᱚᱝᱟᱭᱟ᱾ ᱫᱷᱩᱨ ᱫᱷᱩᱨ, ᱮᱸᱜᱟᱛ ᱛᱮᱱᱟᱜ ᱜᱮ ᱱᱤᱛ ᱨᱮᱝ ᱞᱟᱜᱟ ᱠᱮᱭᱟ ᱵᱟᱨ ᱜᱟᱹᱰᱤ ᱜᱟᱱ᱾ ᱦᱟᱹᱨ, ᱱᱤᱛ ᱦᱚᱸ ᱵᱟᱢ ᱞᱳᱰ ᱯᱮᱨᱮᱡ ᱟᱠᱟᱫᱟ᱾ ᱪᱮᱫ ᱞᱮᱠᱟᱭᱟ ᱩᱞᱴᱟᱹ ᱥᱮᱫ ᱛᱮ ᱠᱩᱰᱤ ᱠᱚᱢ ᱥᱟᱵ ᱮᱫᱟ, ᱱᱤᱛ ᱦᱚᱸ ᱥᱟᱵ ᱠᱚ ᱵᱟᱢ ᱥᱮᱬᱟ ᱞᱮᱫᱟ᱾ ᱟᱨ ᱱᱚᱝᱠᱟ ᱨᱮᱫᱚ ᱟᱢ ᱫᱚ ᱠᱟᱹᱢᱤ ᱠᱟᱛᱮ ᱮᱢ ᱡᱚᱢ ᱫᱟᱲᱮᱭᱟᱜᱼᱟ ᱥᱮ ᱵᱟᱝ? ᱪᱮᱫ ᱮᱢ ᱧᱮᱞ?